ᱟᱹᱰᱤ ᱢᱟᱱᱚᱛᱟᱱ ᱜᱚ ᱵᱟᱵᱟ ᱟᱨ ᱵᱚᱭᱦᱟ ᱢᱤᱥᱨᱟ ᱠᱚ, ᱛᱮᱦᱮᱧ ᱟᱭᱢᱟ ᱫᱤᱱ ᱯᱚᱨ ᱟᱨᱦᱚᱸ ᱟᱯᱮ ᱡᱚᱛᱚ ᱠᱚ ᱥᱟᱢᱟᱝ ᱨᱮᱧ ᱦᱮᱡ ᱮᱱ ᱛᱟᱵᱚᱱᱟ ᱡᱮᱥᱟᱥ ᱞᱟᱵᱷ ᱥᱟᱱᱛᱟᱞᱤ ᱪᱮᱱᱮᱞ ᱛᱚᱨᱚᱯ ᱠᱷᱚᱱ᱾ ᱛᱮᱦᱮᱧ ᱫᱚ ᱥᱮᱨᱢᱟ ᱨᱟᱡᱽ ᱵᱤᱥᱚᱭ ᱛᱮ ᱵᱟᱭᱵᱮᱞ ᱯᱩᱛᱷᱤ ᱠᱷᱚᱱ ᱪᱮᱫ ᱥᱤᱠᱷᱟᱹᱣᱱᱟᱭ ᱮᱢᱟᱵᱚᱱ ᱠᱟᱱᱟ, ᱚᱱᱟ ᱵᱤᱥᱚᱭ ᱛᱮ ᱵᱚᱱ ᱧᱮᱞᱟ᱾ ᱯᱨᱚᱵᱷᱩ ᱡᱤᱥᱩ ᱢᱟᱹᱥᱤ ᱫᱚ ᱥᱮᱨᱢᱟ ᱨᱟᱡᱽ ᱟᱵᱚ ᱪᱮᱫ ᱞᱮᱠᱟᱛᱮ ᱵᱚᱱ ᱧᱟᱢᱟ, ᱚᱱᱟ ᱞᱟᱹᱜᱤᱫ ᱱᱚᱣᱟ ᱫᱷᱟᱹᱨᱛᱤ ᱛᱮᱭ ᱦᱮᱡ ᱮᱱᱟ᱾ ᱟᱨ ᱟᱵᱚ ᱫᱷᱟᱹᱨᱛᱤ ᱨᱮᱱ ᱢᱟᱱᱣᱟ ᱟᱹᱰᱤ ᱞᱮᱠᱟᱛᱮ ᱥᱤᱠᱷᱟᱹᱣᱱᱟᱭ ᱮᱢᱟ ᱵᱚᱱᱟ, ᱡᱮᱱᱚ ᱚᱱᱟ ᱥᱤᱠᱷᱟᱹᱣᱱᱟ ᱞᱮᱠᱟ ᱵᱚᱱ ᱪᱟᱞᱟᱣ ᱞᱮᱱᱠᱷᱟᱱ ᱟᱵᱚ ᱚᱱᱟ ᱥᱮᱨᱢᱟ ᱨᱟᱡᱽ ᱵᱚᱱ ᱟᱹᱭᱫᱟᱹᱨᱤ ᱫᱟᱲᱮᱭᱟᱜᱼᱟ᱾ ᱟᱫᱚ ᱚᱱᱟ ᱥᱮᱨᱢᱟ ᱨᱟᱡᱽ ᱵᱤᱥᱚᱭ ᱛᱮ ᱩᱱᱤ ᱫᱚ ᱯᱷᱮᱱ ᱛᱮ ᱞᱟᱹᱭ ᱪᱮᱫ ᱟᱠᱚ ᱠᱟᱱ ᱛᱟᱦᱮᱸ ᱠᱟᱱᱟ, ᱡᱮᱱᱚ ᱟᱹᱰᱤ ᱟᱞᱜᱟᱛᱮ, ᱟᱹᱰᱤ ᱥᱚᱦᱚᱡ ᱛᱮ ᱥᱮᱨᱢᱟ ᱨᱟᱡᱽ ᱵᱤᱥᱚᱭ ᱛᱮᱠᱚ ᱵᱩᱡᱽ ᱫᱟᱲᱮᱭᱟᱜ᱾ ᱟᱫᱚ ᱜᱚ ᱵᱟᱵᱟ ᱵᱚᱭᱦᱟ ᱢᱤᱥᱨᱟ ᱠᱚ, ᱚᱱᱟᱜᱮ ᱛᱮᱦᱮᱧ ᱵᱟᱭᱵᱮᱞ ᱠᱷᱚᱱ ᱵᱚᱱ ᱧᱮᱞᱟ ᱟᱨ ᱚᱱᱟ ᱫᱚᱵᱚᱱ ᱧᱟᱢᱟ ᱢᱟᱛᱷᱟᱭᱮ ᱚᱞ ᱟᱠᱟᱫ ᱵᱩᱜᱤ ᱦᱩᱜᱤ ᱜᱚᱛ 13 ᱦᱟᱹᱴᱤᱧ ᱨᱮ ᱟᱨ 47 ᱠᱟᱹᱞᱤ ᱠᱷᱚᱱ 50 ᱠᱟᱹᱞᱤ ᱨᱮ᱾ ᱚᱸᱰᱮ ᱡᱩᱫᱤ ᱵᱚᱱ ᱧᱮᱞᱟ, ᱚᱸᱰᱮ ᱫᱚ ᱡᱟᱞ ᱟᱨ ᱦᱟᱹᱠᱩ ᱨᱮᱭᱟᱜ ᱢᱤᱫ ᱩᱫᱟᱦᱚᱨᱚᱱ ᱮᱢ ᱠᱟᱛᱮ ᱩᱱᱤ ᱫᱚᱭ ᱵᱩᱡᱷᱟᱹᱣ ᱠᱟᱣᱟᱫ ᱵᱚᱱᱟ᱾ ᱚᱱᱟ ᱚᱸᱰᱮ ᱵᱚᱱ ᱯᱟᱲᱦᱟᱣ ᱞᱮᱠᱷᱟᱱ ᱚᱱᱟ ᱵᱚᱱ ᱧᱟᱢᱟ, ᱱᱚᱝᱠᱟ ᱚᱞ ᱟᱠᱟᱱᱟ, ᱟᱨᱦᱚᱸ ᱥᱮᱨᱢᱟ ᱨᱟᱡᱽ ᱫᱚ ᱫᱟᱹᱨᱭᱟᱹᱣ ᱨᱮ ᱪᱟᱰᱚᱭᱮᱱ ᱟᱨ ᱥᱟᱱᱟᱢ ᱡᱟᱹᱛ ᱦᱟᱹᱠᱩ ᱵᱮᱲᱠᱮᱫ ᱠᱚ ᱢᱤᱫᱴᱮᱡ ᱚᱨ ᱡᱟᱞ ᱞᱮᱠᱟᱱᱟ᱾ ᱚᱱᱮ ᱚᱱᱟ ᱯᱮᱨᱮᱡ ᱮᱱ ᱠᱷᱟᱱ ᱜᱷᱩᱴᱩ ᱛᱮᱠᱚ ᱚᱨ ᱨᱟᱠᱟᱵ ᱠᱮᱫ ᱟᱨ ᱫᱩᱲᱩᱵ ᱮᱱᱛᱮ ᱵᱷᱟᱜᱮ ᱵᱷᱟᱜᱮ ᱠᱚ ᱫᱚ ᱵᱷᱟᱡᱟᱱ ᱨᱮᱠᱚ ᱡᱟᱨᱣᱟ ᱠᱮᱫ ᱠᱚᱣᱟ, ᱢᱮᱱᱠᱷᱟᱱ ᱵᱟᱹᱲᱤᱡ ᱵᱟᱹᱲᱤᱡ ᱠᱚᱫᱚ ᱵᱟᱦᱨᱮ ᱛᱮᱠᱚ ᱜᱤᱰᱤ ᱠᱟᱫ ᱠᱚᱣᱟ᱾ ᱚᱱᱠᱟ ᱜᱮ ᱡᱩᱜᱽ ᱢᱩᱪᱟᱹᱫ ᱨᱮ ᱦᱩᱭᱩᱜᱼᱟ᱾ ᱫᱩᱛ ᱠᱚᱠᱚ ᱩᱰᱩᱠ ᱦᱤᱡᱩᱜᱼᱟ ᱟᱨ ᱫᱷᱚᱨᱚᱢ ᱦᱚᱲ ᱛᱟᱞᱟ ᱠᱷᱚᱱ ᱵᱟᱹᱲᱤᱡ ᱦᱚᱲ ᱠᱚ ᱵᱷᱮᱜᱟᱨ ᱠᱚᱣᱟ ᱟᱨ ᱥᱮᱸᱜᱮᱞ ᱠᱩᱱᱰ ᱨᱮᱠᱚ ᱠᱷᱟᱫᱽᱞᱮ ᱠᱚᱣᱟ᱾ ᱚᱸᱰᱮ ᱫᱚ ᱨᱟᱜ ᱡᱚᱝ ᱟᱨ ᱛᱚᱜᱚᱡ ᱰᱟᱴᱟ ᱦᱩᱭᱩᱜᱼᱟ᱾ ᱜᱚ ᱵᱟᱵᱟ ᱟᱨ ᱵᱚᱭᱦᱟ ᱢᱤᱥᱨᱟ ᱠᱚ, ᱱᱚᱣᱟ ᱥᱤᱠᱷᱟᱹᱣᱱᱟ ᱦᱚᱛᱮᱛᱮ ᱟᱹᱰᱤ ᱯᱩᱥᱴᱟᱹᱣ ᱛᱮᱵᱚᱱ ᱵᱩᱡᱽ ᱫᱟᱲᱮᱭᱟᱜ ᱠᱟᱱᱟ᱾ ᱩᱱᱤ ᱫᱚ ᱢᱤᱫ ᱩᱫᱟᱦᱚᱨᱚᱱ ᱞᱮᱠᱟᱛᱮ ᱱᱚᱣᱟ ᱯᱷᱮᱱ ᱛᱮ ᱟᱵᱚ ᱵᱩᱡᱷᱟᱹᱣ ᱦᱚᱪᱚ ᱵᱚᱱ ᱞᱟᱹᱜᱤᱫ ᱱᱚᱣᱟ ᱚᱨᱡᱟᱞ ᱟᱨ ᱦᱟᱹᱠᱩ ᱵᱤᱥᱚᱭ ᱛᱮᱭ ᱵᱩᱡᱽ ᱟᱠᱟᱣᱟᱫ ᱵᱚᱱᱟ᱾ ᱢᱮᱱ ᱮᱫᱟᱭ, ᱥᱮᱨᱢᱟ ᱨᱟᱡᱽ ᱫᱚ ᱱᱚᱝᱠᱟᱱᱟ, ᱢᱩᱪᱟᱹᱫ ᱫᱤᱱ ᱨᱮᱫᱚ ᱱᱚᱝᱠᱟᱱᱟᱜ ᱜᱷᱚᱴᱚᱱᱟ ᱦᱩᱭᱩᱜᱼᱟ ᱡᱮ ᱢᱤᱫᱴᱮᱡ ᱫᱟᱹᱨᱭᱟᱹᱣ ᱨᱮ ᱡᱟᱞ ᱠᱚ ᱧᱩᱨᱦᱟᱹ ᱠᱮᱫᱟ ᱟᱨ ᱚᱱᱟ ᱡᱟᱞ ᱨᱮ ᱟᱹᱰᱤ ᱟᱭᱢᱟ ᱦᱟᱹᱠᱩ ᱠᱚ ᱵᱮᱲ ᱠᱮᱫ ᱠᱚᱣᱟ ᱟᱨ ᱚᱨ ᱨᱟᱠᱟᱵ ᱠᱮᱫ ᱠᱷᱟᱱ ᱠᱚ ᱵᱷᱟᱜᱮ ᱵᱷᱟᱜᱮ ᱠᱚᱫᱚ ᱠᱷᱟᱡᱟᱱ ᱨᱮᱠᱚ ᱫᱚᱦᱚ ᱠᱮᱫ ᱠᱚᱣᱟ, ᱢᱮᱱᱫᱚ ᱢᱚᱡᱽ ᱡᱟᱭᱜᱟ ᱨᱮᱠᱚ ᱫᱚᱦᱚ ᱠᱮᱫ ᱠᱚᱣᱟ, ᱟᱨ ᱵᱟᱹᱲᱤᱡ ᱠᱚᱫᱚ ᱠᱚ ᱜᱤᱰᱤ ᱠᱟᱫ ᱠᱚᱣᱟ᱾ ᱟᱨᱮ ᱢᱮᱱᱫᱟ, ᱢᱩᱪᱟᱹᱫ ᱫᱤᱱ ᱨᱮ ᱴᱷᱤᱠ ᱚᱱᱠᱟ ᱞᱮᱠᱟᱜᱮ ᱫᱩᱛ ᱠᱚᱠᱚ ᱦᱤᱡᱩᱜᱼᱟ ᱟᱨ ᱫᱷᱚᱨᱚᱢ ᱦᱚᱲ ᱠᱷᱚᱱ ᱵᱟᱹᱲᱤᱡ ᱦᱚᱲ ᱠᱚ ᱵᱷᱮᱜᱟᱨ ᱠᱚᱣᱟ᱾ ᱜᱚ ᱵᱟᱵᱟ ᱟᱨ ᱵᱚᱭᱦᱟ ᱢᱤᱥᱨᱟ ᱠᱚ, ᱟᱵᱚᱨᱮᱱ ᱤᱥᱥᱚᱨ ᱵᱟᱵᱟ ᱫᱚᱭ ᱫᱷᱚᱨᱚᱢ ᱜᱮᱭᱟ ᱟᱨ ᱟᱵᱚ ᱦᱚᱸ ᱫᱷᱚᱨᱚᱢ ᱨᱮ ᱛᱟᱦᱮᱱ ᱞᱟᱹᱜᱤᱫ ᱛᱮ ᱡᱤᱥᱩ ᱢᱟᱹᱥᱤ ᱱᱚᱣᱟ ᱫᱷᱟᱹᱨᱛᱤ ᱛᱮᱭ ᱠᱩᱞ ᱠᱮᱫᱮᱭᱟ, ᱡᱮᱱᱚ ᱩᱱᱤ ᱦᱚᱛᱮ ᱛᱮᱵᱚᱱ ᱫᱷᱚᱨᱚᱢ ᱦᱚᱪᱚᱜ, ᱩᱱᱤ ᱦᱚᱛᱮ ᱛᱮ ᱡᱮᱱᱚ ᱟᱵᱚ ᱦᱚᱸ ᱵᱩᱜᱤ ᱵᱚᱱ ᱦᱩᱭᱩᱜ᱾ ᱟᱨ ᱵᱟᱝ ᱵᱚᱱ ᱵᱩᱜᱤ ᱞᱮᱱᱠᱷᱟᱱ, ᱵᱟᱝ ᱵᱚᱱ ᱫᱷᱚᱨᱚᱢ ᱦᱚᱪᱚ ᱞᱮᱱᱠᱷᱟᱱ, ᱥᱮ ᱫᱷᱚᱨᱚᱢ ᱦᱚᱨ ᱛᱮ ᱵᱟᱝ ᱵᱚᱱ ᱛᱟᱲᱟᱢ ᱞᱮᱠᱷᱟᱱ, ᱛᱟᱦᱞᱮ ᱢᱩᱪᱟᱹᱫ ᱫᱤᱱ ᱨᱮ ᱫᱩᱛ ᱠᱚᱠᱚ ᱦᱤᱡᱩᱜᱼᱟ ᱟᱨ ᱫᱷᱚᱨᱚᱢ ᱦᱚᱲ ᱠᱷᱚᱱ ᱵᱟᱹᱲᱤᱡ ᱦᱚᱲ ᱠᱚ ᱵᱷᱮᱜᱟᱨ ᱠᱚᱣᱟ᱾ ᱟᱨ ᱩᱱᱠᱩ ᱫᱚ ᱡᱩᱞᱩᱜ ᱠᱟᱱ ᱥᱮᱸᱜᱮᱞ ᱠᱩᱸᱰ ᱨᱮᱠᱚ ᱠᱷᱟᱫᱽᱞᱮ ᱚᱪᱚᱜᱼᱟ, ᱚᱠᱟ ᱨᱮᱫᱚ ᱨᱟᱜ ᱡᱚᱝ ᱟᱨ ᱛᱚᱜᱚᱡ ᱰᱟᱴᱟ ᱜᱮ ᱢᱮᱱᱟᱜ᱾ ᱜᱚ ᱵᱟᱵᱟ ᱟᱨ ᱵᱚᱭᱦᱟ ᱢᱤᱥᱨᱟ ᱠᱚ, ᱟᱵᱚ ᱥᱚᱨᱜᱚ ᱟᱨ ᱱᱚᱨᱚᱠ ᱵᱤᱥᱚᱭ ᱛᱮ ᱵᱟᱰᱟᱭ ᱜᱮᱭᱟᱵᱚᱱ᱾ ᱢᱩᱪᱟᱹᱫ ᱫᱤᱱ ᱨᱮ, ᱡᱩᱜᱽ ᱢᱩᱪᱟᱹᱫᱚᱜ ᱨᱮ, ᱫᱷᱚᱨᱚᱢ ᱦᱚᱲ ᱫᱚ ᱫᱷᱚᱨᱚᱢ ᱤᱥᱥᱚᱨ ᱴᱷᱮᱱ ᱵᱚᱱ ᱪᱟᱞᱟᱜᱼᱟ ᱟᱨ ᱵᱟᱹᱲᱤᱡ ᱦᱚᱲ ᱫᱚ ᱱᱚᱨᱚᱠ ᱥᱮᱸᱜᱮᱞ᱾ ᱤᱥᱚᱨ ᱵᱟᱵᱟ ᱫᱚ ᱵᱟᱭ ᱠᱷᱚᱡᱽ ᱠᱟᱱᱟ ᱟᱡ ᱨᱮᱱ ᱟᱵᱚ ᱥᱤᱨᱡᱟᱹᱱ ᱢᱟᱱᱣᱟ ᱱᱚᱨᱚᱠ ᱛᱮᱵᱚᱱ ᱠᱷᱟᱫᱽᱞᱮ ᱦᱚᱪᱚᱜ, ᱚᱸᱰᱮ ᱡᱩᱜᱽ ᱡᱩᱜᱽ ᱠᱚᱥᱴᱚ ᱵᱚᱱ ᱡᱚᱢ, ᱱᱚᱣᱟ ᱫᱚ ᱛᱤᱥ ᱦᱚᱸ ᱵᱟᱭ ᱠᱷᱚᱡᱽ ᱠᱟᱱᱟ᱾ ᱟᱨ ᱚᱱᱟ ᱤᱭᱟᱹᱛᱮ ᱥᱮᱨᱢᱟ ᱨᱟᱡᱽ ᱠᱷᱚᱱ ᱱᱚᱣᱟ ᱫᱷᱟᱹᱨᱛᱤ ᱯᱩᱨᱤ ᱛᱮᱭ ᱦᱮᱡ ᱮᱱᱟ ᱡᱤᱥᱩ ᱨᱩᱯ ᱛᱮ, ᱟᱨ ᱟᱭᱟᱜ ᱡᱤᱣᱤᱭᱮ ᱟᱞᱟᱭ ᱠᱮᱫᱟ᱾ ᱟᱡ ᱜᱮᱭᱮ ᱫᱟᱲᱮᱭᱮᱱᱟ ᱟᱵᱚᱣᱟᱜ ᱚᱱᱟ ᱵᱟᱹᱲᱤᱡ ᱟᱜ ᱠᱷᱚᱱ, ᱟᱵᱚᱣᱟᱜ ᱠᱟᱹᱭ ᱚᱵᱚᱥᱛᱷᱟ ᱠᱷᱚᱱ ᱚᱣᱟᱨ ᱵᱚᱱ ᱞᱟᱹᱜᱤᱫ ᱛᱮ, ᱵᱟᱧᱪᱟᱣ ᱵᱚᱱ ᱞᱟᱹᱜᱤᱫ ᱛᱮ᱾ ᱟᱫᱚ ᱜᱚ ᱵᱟᱵᱟ, ᱵᱚᱭᱦᱟ ᱢᱤᱥᱨᱟ ᱠᱚ, ᱯᱨᱚᱵᱷᱩ ᱡᱤᱥᱩ ᱢᱟᱹᱥᱤᱭᱟᱜ ᱱᱚᱣᱟ ᱥᱤᱠᱷᱟᱹᱣᱱᱟ ᱦᱚᱛᱮ ᱛᱮ ᱟᱵᱚ ᱵᱚᱱ ᱥᱤᱠᱷᱟᱹᱣᱱᱟ ᱵᱚᱱ ᱦᱟᱛᱟᱣᱟ ᱟᱨ ᱚᱱᱠᱟ ᱞᱮᱠᱟ ᱪᱟᱞᱟᱜ ᱨᱮᱭᱟᱜ ᱵᱚᱱ ᱠᱩᱨᱩᱢᱩᱴᱩᱭᱟ, ᱛᱟᱦᱞᱮ ᱤᱥᱚᱨ ᱵᱟᱵᱟᱣᱟᱜ ᱵᱚᱨᱫᱟᱱ, ᱤᱥᱚᱨ ᱵᱟᱵᱟᱣᱟᱜ ᱫᱩᱞᱟᱹᱲ, ᱤᱥᱚᱨ ᱵᱟᱵᱟᱣᱟᱜ ᱥᱩᱠ ᱟᱨ ᱥᱟᱱᱛᱤ ᱟᱵᱚ ᱟᱵᱚᱣᱟᱜ ᱵᱮᱠᱛᱤᱜᱚᱛᱚ ᱡᱤᱭᱚᱱ ᱨᱮ ᱟᱨ ᱟᱵᱚᱣᱟᱜ ᱥᱟᱝᱥᱟᱨᱤᱠ ᱡᱤᱭᱚᱱ ᱨᱮ, ᱜᱷᱟᱨᱚᱸᱡᱽ ᱡᱤᱭᱚᱱ ᱨᱮᱵᱚᱱ ᱟᱴᱠᱟᱨ ᱫᱟᱲᱮᱭᱟᱜᱼᱟ᱾ ᱟᱨ ᱵᱟᱝᱠᱷᱟᱱ ᱱᱚᱣᱟ ᱫᱷᱟᱹᱨᱛᱤ ᱡᱤᱭᱚᱱ ᱨᱮᱦᱚᱸ ᱟᱨ ᱜᱩᱡᱩᱜ ᱛᱟᱭᱚᱢ ᱦᱟᱱᱟ ᱯᱩᱨᱤ ᱨᱮᱦᱚᱸ ᱟᱵᱚ ᱫᱚ ᱠᱚᱥᱴᱚ ᱟᱨ ᱠᱚᱥᱴᱚ ᱜᱮ᱾ ᱟᱫᱚ ᱫᱮᱞᱟ ᱵᱚᱱ ᱡᱮᱱᱚ ᱟᱞᱚᱵᱚᱱ ᱠᱚᱥᱴᱚᱜ, ᱫᱩᱠ ᱟᱞᱚᱵᱚᱱ ᱡᱚᱢ, ᱟᱞᱚᱵᱚᱱ ᱥᱟᱥᱮᱛ ᱦᱚᱪᱚᱜ᱾ ᱚᱱᱟ ᱞᱟᱹᱜᱤᱫ ᱛᱮ ᱡᱤᱥᱩ ᱢᱟᱹᱥᱤᱭᱟᱜ ᱱᱚᱣᱟ ᱥᱤᱠᱷᱟᱹᱣᱱᱟ ᱵᱚᱱ ᱦᱟᱢᱮᱴ ᱡᱚᱝᱟ ᱟᱨ ᱚᱱᱟ ᱞᱮᱠᱟ ᱛᱟᱲᱟᱢ ᱨᱮᱭᱟᱜ ᱵᱚᱱ ᱠᱩᱨᱩᱢᱩᱴᱩᱭᱟ᱾ ᱢᱟ ᱛᱚᱵᱮ ᱟᱯᱮ ᱡᱚᱛᱚ ᱠᱚ ᱢᱩᱪᱟᱹᱫ ᱨᱮ ᱟᱨᱦᱚᱸ ᱡᱚᱦᱟᱨ᱾